ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱤᱯᱤᱲ ᱟᱧᱪᱟᱨ᱾ ᱢᱟ ᱛᱚᱵᱮ ᱢᱤᱫ ᱢᱚᱱᱮ ᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱮ ᱢᱟᱹᱭ, ᱮ ᱵᱤᱴᱤ, ᱚᱠᱟᱭᱮᱱᱟᱢ? ᱵᱟᱹᱭᱦᱟᱹᱲ ᱛᱮ ᱫᱟᱜ ᱢᱟᱹᱰᱤ ᱫᱚ ᱵᱟᱝ ᱤᱫᱤ ᱦᱩᱭᱩᱜᱼᱟ? ᱚᱠᱟᱭᱮᱱᱟᱢ ᱱᱟ? ᱵᱟᱝ ᱵᱮᱲᱟᱜ ᱠᱟᱱᱟ? ᱱᱚᱝᱠᱟ ᱨᱚᱲ ᱨᱚᱲ ᱛᱮ ᱞᱩᱠᱷᱤ ᱮᱸᱜᱟᱛ ᱫᱚ ᱛᱷᱚᱨᱚ ᱛᱷᱚᱯᱚ ᱴᱷᱩᱴᱠᱤ ᱡᱚᱱᱚᱜ ᱥᱟᱵ ᱠᱟᱛᱮ ᱨᱟᱪᱟ ᱛᱮ ᱵᱚᱞᱚᱭᱮᱱ ᱠᱷᱟᱱ ᱧᱮᱞᱮ ᱠᱟᱱ ᱛᱟᱭ ᱟᱡᱨᱮᱱ ᱫᱩᱞᱟᱹᱲᱤ ᱦᱚᱯᱚᱱ ᱵᱤᱴᱤ ᱞᱚᱠᱷᱤ ᱢᱟᱹᱭ ᱢᱟ ᱥᱟᱢᱟᱝ ᱨᱮ ᱟᱨᱥᱤ ᱫᱚᱦᱚ ᱠᱟᱛᱮ ᱪᱟᱣ ᱞᱮᱠᱟᱱ ᱡᱮᱞᱮᱧ ᱩᱵ ᱨᱟᱲᱟ ᱠᱟᱛᱮ ᱟᱡ ᱠᱷᱚᱱ ᱯᱮ ᱢᱚᱠᱟ ᱟᱧᱪᱟᱨ ᱛᱟᱥᱮᱜ ᱠᱟᱱ ᱛᱟᱭᱟ᱾ ᱟᱨ ᱡᱚᱦᱟ ᱪᱟᱯᱚ ᱠᱟᱛᱮ ᱢᱤᱫ ᱢᱚᱱᱛᱮ ᱟᱨᱥᱤ ᱨᱮ ᱟᱭᱟᱜ ᱜᱟᱛᱮ ᱩᱭᱩᱝ ᱟᱠᱟᱫ ᱛᱟᱭᱟᱭ᱾ ᱚᱠᱟ ᱫᱩᱲᱩᱵ ᱛᱷᱤᱨ ᱧᱮᱞᱛᱮ ᱞᱚᱠᱷᱤ ᱮᱸᱜᱟᱛ ᱫᱚ ᱫᱷᱟᱹᱣ ᱢᱟᱛᱮ ᱯᱤᱫ ᱡᱟᱞᱟᱣᱮᱱ ᱛᱟᱭᱟ᱾ ᱦᱮᱸᱫᱟ ᱱᱟ, ᱚᱱᱠᱟ ᱟᱨᱥᱤ ᱩᱭᱩᱝ ᱠᱟᱛᱮ ᱜᱮ ᱡᱷᱚᱛᱚ ᱦᱚᱲᱟᱜ ᱞᱟᱡ ᱵᱤᱜᱼᱟ, ᱵᱟᱹᱭᱦᱟᱹᱲ ᱛᱮ ᱫᱟᱠᱟ ᱤᱫᱤ ᱫᱚ ᱵᱟᱝ ᱦᱩᱭᱩᱜᱼᱟ᱾ ᱮᱸᱜᱟᱛᱟᱜ ᱨᱚᱲ ᱟᱸᱡᱚᱢ ᱛᱮ ᱩᱥᱟᱹᱨᱟ ᱦᱟᱨᱮ ᱯᱷᱟᱨᱮ ᱰᱤᱯᱪᱤ ᱨᱮ ᱫᱟᱜ ᱢᱟᱹᱰᱤ ᱥᱟᱡᱟᱣ ᱚᱰᱚᱝ ᱠᱟᱛᱮ ᱫᱤᱯᱤᱞ ᱠᱮᱫᱟ᱾ ᱦᱮᱸᱫᱟ ᱢᱟᱹᱭ, ᱩᱛᱩ ᱢᱟᱪᱚ ᱵᱟᱝ ᱛᱟᱦᱮᱸ ᱠᱟᱱ, ᱪᱮᱫ ᱮᱢ ᱤᱫᱤᱭᱮᱫᱟ? ᱞᱚᱠᱷᱤ ᱫᱚ ᱟᱡ ᱜᱚᱜᱚᱣᱟᱜ ᱠᱩᱞᱤ ᱟᱸᱡᱚᱢ ᱛᱮ ᱩᱥᱟᱹᱨᱟ ᱛᱮ ᱨᱚᱲ ᱜᱚᱫ ᱠᱮᱫᱟ, ᱢᱚᱬᱮ ᱛᱩᱨᱩᱭ ᱜᱚᱴᱟᱝ ᱵᱮᱨᱮᱞ ᱯᱮᱸᱭᱟᱡᱽ᱾ ᱟᱡ ᱜᱚᱜᱚ ᱫᱚ ᱟᱹᱰᱤ ᱜᱟᱹᱦᱤᱨ ᱛᱮ ᱨᱚᱲ ᱠᱮᱫᱟ, ᱪᱮᱫᱟᱜ ᱵᱟᱢ ᱥᱤᱯᱤ ᱞᱮᱫᱟ? ᱯᱮᱸᱭᱟᱡᱽ ᱥᱚᱸᱜᱮ ᱫᱚ ᱛᱤᱱᱟᱹᱜ ᱜᱟᱱ ᱫᱟᱜ ᱢᱟᱹᱰᱤ ᱡᱚᱢᱟ? ᱞᱚᱠᱷᱤ ᱟᱡ ᱦᱤᱞᱤ ᱫᱚ ᱪᱟᱞᱮ ᱜᱩᱜᱩᱢ ᱛᱩᱞᱩᱡ ᱟᱹᱰᱤ ᱛᱮᱨᱜᱮᱱ ᱛᱮ ᱨᱚᱲ ᱜᱚᱫ ᱠᱮᱫᱟ, ᱦᱚᱲ ᱫᱚᱠᱚ ᱜᱟᱹᱭ ᱰᱟᱝᱨᱟ ᱠᱟᱱᱟ, ᱡᱚᱢ ᱟᱨ ᱵᱟᱠᱚ ᱡᱚᱢ ᱟᱠᱚ ᱠᱚ ᱵᱟᱰᱟᱭᱟ᱾ ᱞᱟᱡ ᱵᱤᱜ ᱛᱟᱢ ᱛᱚᱜᱚᱡ ᱢᱮ᱾ ᱱᱤᱡᱮᱨ ᱵᱮᱲᱟ ᱠᱷᱟᱱ ᱚᱲᱟᱜ ᱨᱮ ᱥᱩᱱᱩᱢ ᱵᱩᱞᱩᱝ ᱵᱟᱝ ᱛᱟᱦᱮᱱ ᱨᱮᱦᱚᱸ ᱠᱚᱭ ᱟᱹᱜᱩ ᱟᱹᱜᱩ ᱛᱮ ᱛᱮᱭᱟᱨ ᱠᱟᱛᱮ ᱠᱚ ᱛᱚᱜᱚᱡᱟ᱾ ᱱᱤᱡᱮᱨᱟᱜ ᱫᱚᱵᱚᱱ ᱥᱟᱦᱟᱣᱟ, ᱦᱚᱲ ᱫᱚᱠᱚ ᱥᱟᱦᱟᱣᱟ? ᱟᱡ ᱦᱤᱞᱤᱭᱟᱜ ᱠᱟᱛᱷᱟ ᱟᱸᱡᱚᱢ ᱛᱮ ᱞᱚᱠᱷᱤ ᱢᱟᱹᱭ ᱫᱚ ᱵᱟᱥᱠᱮ ᱢᱟᱹᱰᱤ ᱫᱤᱯᱤᱞ ᱠᱟᱛᱮ ᱵᱤᱫ ᱠᱷᱩᱱᱴᱤ ᱞᱮᱠᱟᱭ ᱛᱤᱸᱜᱩ ᱛᱷᱤᱨ ᱮᱱᱟ᱾ ᱢᱚᱪᱟ ᱠᱷᱚᱱ ᱢᱤᱫ ᱠᱟᱛᱷᱟ ᱦᱚᱸ ᱵᱟᱝ ᱚᱰᱚᱠ ᱞᱮᱱ ᱛᱟᱭᱟ᱾ ᱠᱷᱟᱹᱞᱤ ᱛᱤᱱ ᱠᱚᱨᱮ ᱪᱚᱝ ᱵᱟᱨᱭᱟ ᱢᱮᱫ ᱠᱤᱱ ᱠᱷᱚᱱ ᱦᱤᱰᱤᱨ ᱦᱤᱰᱤᱨ ᱢᱮᱫ ᱫᱟᱜ ᱡᱚᱨᱚᱭᱮᱱ ᱛᱟᱭᱟ᱾ ᱟᱡ ᱦᱤᱞᱤ ᱫᱚ ᱵᱟᱨ ᱯᱮ ᱫᱷᱟᱣ ᱪᱟᱞᱮ ᱦᱟᱴᱟᱜ ᱪᱮᱦᱮᱨ ᱯᱮᱛᱮᱫ ᱠᱟᱛᱮ ᱨᱚᱝ ᱪᱷᱚᱝ ᱨᱚᱲ ᱜᱚᱫ ᱠᱮᱫᱟ, ᱦᱮᱸᱫᱟ ᱱᱟ, ᱚᱱᱠᱟ ᱜᱮᱢ ᱛᱮᱸᱜᱚ ᱰᱮᱞ ᱰᱮᱞ ᱠᱚᱜᱼᱟ ᱥᱮ ᱫᱟᱜ ᱢᱟᱹᱰᱤᱢ ᱤᱫᱤᱭᱟ? ᱵᱟᱝ ᱵᱮᱲᱟᱜ ᱠᱟᱱᱟ? ᱱᱚᱜᱼᱚᱭ ᱱᱚᱝᱠᱟ ᱛᱮᱸᱜᱚ ᱰᱮᱞ ᱰᱮᱞ ᱵᱟᱲᱟᱭ ᱨᱮᱜᱮ ᱡᱟᱹᱱᱤᱡ ᱡᱟᱶᱟᱭ ᱢᱮ ᱫᱚ 15 ᱫᱤᱱ ᱦᱩᱭᱩᱜ ᱠᱟᱱ ᱨᱮᱦᱚᱸ ᱵᱟᱭ ᱦᱤᱡᱩᱜ ᱠᱟᱱᱟ᱾ ᱟᱡ ᱦᱤᱞᱤᱭᱟᱜ ᱠᱟᱛᱷᱟ ᱟᱸᱡᱚᱢ ᱛᱮ ᱞᱚᱠᱷᱤ ᱢᱟᱹᱭᱟᱜ ᱠᱚᱲᱟᱢ ᱠᱷᱚᱱ ᱪᱩᱞᱦᱟᱹ ᱪᱮᱛᱟᱱ ᱨᱮᱱᱟᱜ ᱫᱟᱠᱟ ᱞᱮᱠᱟ ᱯᱷᱩᱨᱠᱟᱹ ᱚᱰᱚᱝᱚᱜ ᱛᱩᱞᱩᱡ ᱟᱧᱪᱟᱨ ᱛᱮ ᱢᱚᱪᱟ ᱵᱮᱫ ᱠᱟᱛᱮ ᱟᱹᱰᱤ ᱩᱥᱟᱹᱨᱟ ᱛᱮ ᱵᱟᱹᱭᱦᱟᱹᱲ ᱦᱚᱨᱮ ᱥᱟᱵ ᱠᱮᱫᱟ᱾ ᱦᱚᱨᱛᱮ ᱪᱟᱞᱟᱜ ᱛᱩᱞᱩᱡ ᱜᱮ ᱞᱚᱠᱷᱤ ᱢᱟᱹᱭ ᱫᱤᱥᱟᱹᱭᱟ ᱟᱭᱟᱜ ᱡᱤᱭᱚᱱ ᱨᱮ ᱯᱟᱨᱚᱢᱮᱱ ᱫᱤᱱ ᱨᱮᱭᱟᱜ ᱠᱟᱛᱷᱟ᱾ ᱱᱩᱭ ᱛᱤᱦᱤᱧ ᱨᱮᱱ ᱟᱡ ᱦᱤᱞᱤ ᱜᱮ ᱛᱤᱱᱟᱹᱜ ᱨᱟᱡᱟᱱ ᱵᱟᱡᱟᱱ ᱠᱚ ᱵᱟᱯᱞᱟ ᱟᱹᱜᱩ ᱞᱮᱫᱮᱭᱟ᱾ ᱟᱹᱜᱩ ᱛᱚᱨᱟ ᱠᱷᱚᱱ ᱥᱩᱱᱛᱩ ᱜᱩᱛᱩᱡ ᱞᱮᱠᱟ ᱠᱤᱱ ᱛᱟᱦᱮᱸ ᱠᱟᱱᱟ᱾ ᱢᱤᱫ ᱜᱷᱟᱹᱲᱤ ᱦᱚᱸ ᱵᱟᱝ ᱠᱤᱱ ᱧᱮᱞ ᱟᱫᱚᱜ ᱠᱟᱱ ᱛᱟᱦᱮᱱᱟ᱾ ᱥᱮᱛᱟᱜ ᱟᱹᱭᱩᱵ ᱡᱚᱲᱟ ᱠᱟᱸᱰᱟ ᱨᱮᱭᱟᱜ ᱫᱟᱜ ᱢᱤᱫ ᱥᱟᱶᱛᱮ ᱪᱟᱵᱟᱜ ᱠᱟᱱ ᱛᱟᱦᱮᱱᱟ᱾ ᱵᱟᱹᱫᱽ ᱵᱟᱹᱭᱦᱟᱹᱲ ᱟᱯᱟᱱ ᱟᱹᱯᱤᱱ ᱜᱩᱨᱤᱡ ᱜᱚᱭᱴᱷᱟ ᱦᱚᱸ ᱵᱟᱝᱠᱤᱱ ᱧᱟᱢᱮᱫ ᱠᱟᱱ ᱛᱟᱦᱮᱱᱟ᱾ ᱟᱨ ᱛᱤᱠᱤᱱ ᱛᱟᱨᱟᱥᱤᱧ ᱪᱷᱟᱴᱠᱟ ᱨᱮᱭᱟᱜ ᱠᱟᱫᱟᱢ ᱵᱩᱴᱟᱹ ᱨᱮ ᱞᱚᱠᱟ ᱜᱩᱴᱤ ᱥᱤ ᱜᱚᱥᱮ ᱟᱨ ᱚᱱᱟ ᱥᱟᱶᱛᱮ ᱦᱤᱴᱤ ᱦᱤᱴᱤ ᱞᱟᱸᱫᱟ ᱠᱟᱫᱟᱢ ᱵᱩᱴᱟᱹ ᱫᱚᱠᱤᱱ ᱟᱸᱫᱳᱲ ᱠᱟᱜ ᱠᱟᱱ ᱛᱟᱦᱮᱱᱟ᱾ ᱞᱚᱠᱠᱷᱤ ᱟᱡ ᱦᱤᱞᱤ ᱢᱮᱱᱮᱫ ᱛᱟᱦᱮᱱᱟ, "ᱦᱮᱸᱫᱟᱱᱟ, ᱟᱢ ᱫᱚᱞᱮ ᱡᱟᱶᱟᱭ ᱞᱮᱢ ᱠᱷᱟᱱ ᱤᱧ ᱫᱚᱢ ᱦᱤᱲᱤᱧᱤᱧᱟ᱾" ᱞᱚᱠᱠᱷᱤ ᱢᱟᱹᱭ ᱫᱚ ᱟᱡ ᱦᱤᱞᱤ ᱥᱮᱫ ᱠᱚᱭᱚᱜ ᱠᱟᱛᱮ ᱢᱮᱱ ᱞᱮᱫᱟ, "ᱦᱤᱲᱤᱧ ᱢᱤᱭᱟᱹᱧ? ᱵᱟᱹᱧ ᱦᱤᱲᱤᱧ ᱢᱮᱭᱟ᱾ ᱧᱮᱞ ᱟᱠᱟᱱ ᱛᱟᱦᱮᱱ ᱢᱮᱥᱮ, 8 ᱫᱤᱱ ᱪᱷᱟᱰᱟ ᱪᱷᱟᱰᱟ ᱵᱟᱝᱞᱮ ᱦᱤᱨᱤ ᱟᱹᱲᱤᱥ ᱟᱠᱟᱫ ᱯᱮ, ᱩᱱ ᱨᱮᱯᱮ ᱢᱮᱱᱟ᱾" ᱟᱡ ᱦᱤᱞᱤ ᱫᱚ ᱪᱚᱲᱟᱝ ᱟᱛᱮ ᱢᱮᱱ ᱜᱚᱫᱮᱫ ᱛᱟᱦᱮᱱᱟ, "ᱦᱮᱱᱟ, ᱦᱤᱡᱩᱜ ᱠᱟᱛᱷᱟ ᱞᱮ ᱞᱟᱹᱭ ᱜᱚᱫ ᱞᱮᱠᱷᱟᱱ ᱢᱮᱱ ᱜᱚᱫᱟᱢ ᱱᱟᱦᱟᱜ ᱵᱟᱹᱵᱩ ᱥᱮ ᱢᱟᱹᱭᱮ ᱨᱩᱣᱟᱹᱜ ᱠᱟᱱ ᱛᱟᱦᱮᱱᱟ, ᱚᱱᱟ ᱛᱮᱜᱮ ᱵᱟᱞᱮ ᱦᱮᱡ ᱞᱮᱱ᱾" ᱱᱚᱣᱟ ᱠᱚ ᱠᱟᱛᱷᱟᱭ ᱫᱤᱥᱟᱹ ᱠᱮᱫ ᱥᱟᱶᱛᱮ ᱞᱚᱠᱠᱷᱤ ᱢᱟᱹᱭᱟᱜ ᱢᱮᱫ ᱫᱟᱜ ᱫᱚ ᱟᱨᱦᱚᱸ ᱡᱷᱟᱨ ᱡᱷᱟᱨ ᱡᱚᱨᱚᱭᱮᱱ ᱛᱟᱭᱟ᱾ ᱱᱚᱝᱠᱟᱱ ᱢᱤᱫ ᱜᱟᱸᱰᱚ ᱢᱤᱫ ᱢᱟᱹᱪᱤ ᱦᱤᱞᱤᱭᱟᱜ ᱪᱤᱠᱟᱹᱛᱮ ᱛᱮᱦᱮᱧ ᱱᱚᱝᱠᱟᱱ ᱠᱟᱛᱷᱟ ᱫᱚᱭ ᱢᱮᱱ ᱫᱟᱲᱮᱭᱟᱫᱮᱭᱟ? ᱪᱮᱫ ᱮ ᱵᱟᱹᱲᱤᱡ ᱟᱠᱟᱫᱟ ᱞᱚᱠᱠᱷᱤ ᱢᱟᱹᱭ ᱫᱚ, ᱚᱱᱟᱛᱮ ᱛᱮᱦᱮᱧ ᱱᱚᱝᱠᱟᱱ ᱠᱟᱛᱷᱟᱭ ᱢᱮᱛᱟᱭ ᱠᱟᱱᱟ? 5 ᱥᱮᱨᱢᱟ ᱞᱟᱦᱟᱨᱮ ᱞᱚᱠᱠᱷᱤ ᱢᱟᱹᱭ ᱫᱚ ᱥᱤᱢᱟᱞᱟ ᱰᱷᱟᱯ ᱠᱷᱚᱱ ᱟᱹᱰᱤ ᱠᱩᱥᱤ ᱨᱟᱹᱥᱠᱟᱹ ᱛᱮ ᱨᱟᱡᱟᱱ ᱵᱟᱡᱟᱱ ᱪᱟᱹᱰᱟᱹᱞᱟᱱ ᱛᱮᱠᱚ ᱵᱟᱯᱞᱟ ᱤᱫᱤ ᱞᱮᱫᱮᱭᱟ ᱯᱟᱦᱟᱲᱯᱩᱨ ᱟᱛᱳ ᱛᱮ᱾ ᱱᱟᱯᱟᱭ ᱜᱷᱟᱨᱚᱸᱡᱽ ᱧᱮᱞ ᱛᱮᱠᱚ ᱴᱷᱟᱶ ᱟᱠᱟᱫᱮᱭᱟ ᱟᱨ ᱡᱟᱦᱟᱸ ᱦᱤᱥᱟᱹᱵ ᱛᱮ ᱵᱩᱫᱷᱨᱟᱹᱭ ᱵᱟᱹᱵᱩ ᱦᱚᱸ ᱵᱟᱭ ᱵᱟᱹᱲᱤᱡᱼᱟ᱾ ᱟᱠᱚ ᱥᱩᱨ ᱢᱟᱪᱷᱟ ᱵᱞᱚᱠ ᱨᱮᱜᱮ KPS ᱵᱟᱹᱵᱩ ᱟᱠᱟᱱᱟ᱾ ᱞᱚᱠᱠᱷᱤ ᱢᱟᱹᱭ ᱦᱚᱸ ᱚᱲᱟᱜ ᱫᱩᱣᱟᱹᱨ ᱧᱮᱞᱛᱮ ᱟᱹᱰᱤ ᱢᱚᱱ ᱡᱚᱜᱟᱣ ᱠᱟᱛᱮ ᱠᱟᱹᱢᱤᱭᱮᱫ ᱛᱟᱦᱮᱱᱟ᱾ 2-3 ᱥᱮᱨᱢᱟ ᱫᱚ ᱟᱹᱰᱤ ᱦᱮᱸᱥᱮᱡ ᱥᱮᱠᱨᱮᱡ ᱛᱮᱜᱮ ᱫᱤᱱ ᱫᱚ ᱯᱟᱨᱚᱢᱮᱱᱟ᱾ ᱢᱮᱱᱠᱷᱟᱱ ᱢᱟᱱᱣᱟ ᱡᱤᱭᱚᱱ ᱟᱨ ᱥᱚᱝᱥᱟᱨ ᱡᱤᱭᱚᱱ ᱨᱮᱱᱟᱜ ᱫᱷᱚᱨᱚᱢ ᱦᱮᱸ ᱦᱚᱵᱚᱨ ᱡᱚᱝ ᱦᱚᱸ ᱡᱟᱹᱨᱩᱲ ᱜᱮᱭᱟ᱾ ᱵᱩᱰᱷᱤ ᱦᱟᱲᱟᱢ ᱦᱚᱲ ᱫᱚ ᱜᱚᱲᱚᱢ ᱜᱤᱫᱽᱨᱟᱹ ᱪᱮᱨᱮᱡ ᱫᱚ ᱢᱮᱱᱟᱜ ᱠᱚ ᱜᱮᱭᱟ᱾ ᱞᱚᱠᱠᱷᱤ ᱢᱟᱹᱭ ᱦᱟᱱᱦᱟᱨ ᱛᱮᱫ ᱦᱚᱸ ᱜᱚᱲᱚᱢ ᱜᱤᱫᱽᱨᱟᱹ ᱠᱚᱭᱚᱜ ᱦᱚᱨ ᱠᱚᱭᱚᱜ ᱦᱚᱨ ᱛᱮ ᱞᱟᱸᱜᱟᱭᱮᱱ ᱠᱷᱟᱱ ᱦᱟᱹᱱᱤ ᱱᱟᱹᱭ ᱴᱷᱮᱱ ᱪᱮᱫ ᱠᱚᱪᱚᱭ ᱨᱚᱲᱟ᱾ ᱚᱱᱟ ᱠᱚ ᱠᱟᱛᱷᱟ ᱞᱚᱠᱠᱷᱤ ᱢᱟᱹᱭᱟᱜ ᱞᱩᱛᱩᱨ ᱨᱮᱦᱚᱸ ᱦᱤᱡᱩᱜᱼᱟ᱾ ᱟᱹᱠᱤᱱ ᱡᱩᱨᱤᱯᱟᱹᱨᱤ ᱦᱮᱸ ᱦᱚᱵᱚᱨ ᱡᱚᱝ ᱞᱟᱹᱜᱤᱫ ᱟᱹᱰᱤ ᱠᱤᱱ ᱠᱩᱨᱩᱢᱩᱴᱩᱭᱟ᱾ ᱵᱩᱫᱷᱨᱟᱹᱭ ᱵᱟᱹᱵᱩ ᱛᱤᱱᱟᱹᱜ ᱫᱤᱱ ᱚᱯᱷᱤᱥ ᱠᱟᱹᱢᱦᱟᱹᱭ ᱠᱟᱛᱮ ᱛᱤᱱᱟᱹᱜ ᱜᱩᱨᱩ ᱚᱡᱷᱟ ᱥᱮ ᱰᱟᱠᱛᱟᱨ ᱴᱷᱮᱱᱮ ᱫᱟᱬᱟ ᱞᱮᱫᱟ ᱟᱨ ᱟᱹᱠᱤᱱ ᱡᱩᱨᱤᱯᱟᱹᱨᱤ ᱦᱮᱸ ᱦᱚᱵᱚᱨ ᱡᱚᱝ ᱤᱭᱟᱹᱛᱮ ᱵᱚᱸᱜᱟ ᱵᱩᱨᱩ ᱛᱷᱟᱱ ᱠᱤᱱ ᱢᱟᱱᱚᱛ ᱡᱚᱦᱟᱨ ᱞᱮᱫᱟ᱾ ᱮᱱᱦᱚᱸ ᱱᱤᱛᱚᱜ ᱦᱟᱹᱵᱤᱡ ᱵᱟᱝᱠᱤᱱ ᱦᱮᱢ ᱦᱚᱵᱚᱨ ᱟᱱᱟ᱾ ᱢᱤᱫ ᱫᱤᱱ ᱟᱹᱭᱩᱵ ᱵᱮᱲᱟ ᱞᱚᱠᱠᱷᱤ ᱢᱟᱹᱭ ᱫᱚ ᱩᱥᱟᱹᱨᱟ ᱛᱮ ᱠᱩᱰᱟᱹᱢ ᱨᱟᱪᱟ ᱡᱚᱜ ᱥᱟᱯᱷᱟ ᱠᱟᱛᱮ ᱠᱩᱧ ᱛᱮ ᱫᱟᱜ ᱞᱩ ᱪᱟᱞᱟᱣ ᱞᱮᱱᱟ᱾ ᱚᱱᱟ ᱠᱩᱧ ᱜᱷᱟᱴ ᱨᱮᱱ ᱟᱛᱳ ᱨᱮᱱ ᱟᱭᱢᱟ ᱠᱩᱲᱤ ᱠᱚ ᱥᱮ ᱟᱭᱳ ᱦᱚᱲ ᱜᱮ ᱫᱟᱜ ᱞᱩ ᱢᱮᱱᱛᱮ ᱠᱚ ᱥᱮᱱ ᱡᱟᱣᱨᱟ ᱟᱠᱟᱱ ᱛᱟᱦᱮᱱᱟ᱾ ᱟᱫᱚ ᱵᱚᱭᱮᱥ ᱰᱩᱵᱟᱹᱝ ᱮᱸᱜᱟᱛ ᱫᱚ ᱠᱩᱧ ᱥᱩᱨ ᱨᱮ ᱦᱤᱴᱤ ᱦᱤᱴᱤ ᱞᱟᱸᱫᱟ ᱛᱩᱞᱩᱡ ᱟᱛᱳ ᱨᱮᱭᱟᱜ ᱟᱭᱢᱟ ᱠᱷᱚᱵᱚᱨ ᱜᱮ ᱞᱟᱹᱭ ᱥᱟᱰᱮ ᱟᱠᱚ ᱠᱟᱱᱟ᱾ ᱵᱟᱝᱢᱟ ᱡᱚᱜᱽ ᱢᱟᱹᱡᱷᱤ ᱠᱚᱨᱮᱱ ᱦᱚᱯᱚᱱ ᱢᱟᱹᱭ ᱫᱚ ᱢᱟᱹᱡᱷᱤ ᱠᱚᱨᱮᱱ ᱜᱩᱛᱤ ᱠᱚᱲᱟ ᱛᱟᱹᱠᱤᱱ ᱢᱟᱞᱟ ᱯᱚᱛᱟᱢ ᱞᱮᱠᱟ ᱠᱤᱱ ᱜᱟᱛᱮᱜ ᱠᱟᱱᱟ᱾ ᱚᱱᱟᱛᱮ ᱚᱱᱠᱟ ᱫᱷᱟᱢᱮᱲ ᱜᱚᱢ ᱫᱚᱭ ᱢᱚᱴᱟᱜ ᱠᱟᱱᱟ᱾ ᱚᱱᱟ ᱟᱸᱡᱚᱢ ᱛᱮ ᱚᱠᱚᱭ ᱫᱚᱠᱚ ᱪᱷᱤ ᱪᱷᱤ ᱠᱮᱫᱟ, ᱚᱠᱚᱭ ᱫᱚᱠᱚ ᱦᱟᱦᱟᱲᱟᱜ ᱮᱱᱟ᱾ ᱵᱩᱫᱷᱨᱟᱹᱭ ᱵᱟᱹᱦᱩ ᱞᱚᱠᱠᱷᱤ ᱫᱚ ᱟᱹᱰᱤ ᱟᱪᱠᱟ ᱜᱮ ᱢᱮᱱ ᱜᱚᱫ ᱠᱮᱫᱟ, "ᱦᱮᱸ ᱫᱟᱱᱟ, ᱫᱮᱱ ᱤᱧ ᱞᱩ ᱞᱟᱦᱟ ᱞᱮᱜᱮ᱾ ᱚᱲᱟᱜ ᱨᱮ ᱟᱭᱢᱟ ᱠᱟᱹᱢᱤ ᱢᱮᱱᱟᱜ ᱛᱤᱧᱟ᱾" ᱰᱩᱢᱵᱟᱹᱝ ᱮᱸᱜᱟᱛ ᱫᱚ ᱵᱟᱭ ᱞᱟᱹᱭ ᱵᱷᱟᱜᱟᱣ ᱟᱠᱟᱱ ᱛᱮ ᱨᱚᱲ ᱜᱚᱫ ᱠᱮᱫᱟ, "ᱢᱟ ᱱᱟ ᱞᱩᱭ ᱢᱮ, ᱵᱟᱝᱠᱷᱟᱱ ᱚᱲᱟᱜ ᱨᱮ ᱜᱤᱫᱽᱨᱟᱹ ᱠᱚ ᱨᱟᱜᱽ ᱛᱟᱢᱟ᱾" ᱞᱚᱠᱠᱷᱤ ᱢᱟᱹᱭ ᱫᱚ ᱪᱮᱫ ᱦᱚᱸ ᱵᱟᱭ ᱢᱮᱱ ᱨᱩᱣᱟᱹᱲ ᱞᱮᱫᱟ᱾ ᱠᱷᱟᱹᱞᱤ ᱩᱥᱟᱹᱨᱟᱛᱮ ᱵᱟᱨ ᱠᱟᱱᱰᱟ ᱫᱟᱜ ᱮ ᱟᱛᱟᱝ ᱠᱮᱫᱟ ᱟᱨ ᱚᱲᱟᱜ ᱥᱮᱫ ᱮ ᱢᱚᱦᱰᱟᱭᱮᱱᱟ᱾ ᱰᱩᱢᱵᱟᱹᱝ ᱮᱸᱜᱟ ᱫᱚ ᱨᱟᱜᱟᱣᱮᱱ ᱛᱮ ᱢᱮᱱ ᱜᱚᱫ ᱠᱮᱫᱟ, "ᱧᱮᱞ ᱠᱮᱫᱮᱭᱟ ᱯᱮ ᱱᱟ ᱵᱟᱹᱡᱷᱤ ᱟᱹᱭ ᱢᱟᱹᱭ, ᱟᱭᱟᱜ ᱜᱮ ᱚᱲᱟᱜ ᱨᱮᱫᱚ ᱠᱟᱹᱢᱤ ᱫᱚ ᱢᱮᱱᱟᱜ ᱛᱟᱭᱟ, ᱛᱟᱭᱱᱚᱢᱮ ᱦᱤᱡᱩᱜᱼᱟ ᱟᱨ ᱟᱡ ᱜᱮ ᱞᱟᱦᱟ ᱵᱟᱲᱟᱭᱟ, ᱚᱱᱟ ᱨᱮᱜᱮ ᱜᱤᱫᱽᱨᱟᱹ ᱫᱚ ᱵᱟᱝ ᱠᱚ ᱦᱩᱭᱩᱜ ᱠᱟᱱ ᱛᱟᱢᱟ, ᱥᱟᱛᱮ ᱫᱷᱟᱲᱟ ᱫᱚᱢ ᱵᱟᱝ ᱠᱟᱱᱟ᱾" ᱞᱚᱠᱠᱷᱤ ᱢᱟᱹᱭ ᱫᱚ ᱚᱱᱟ ᱠᱟᱛᱷᱟᱭ ᱟᱸᱡᱚᱢ ᱛᱤᱭᱳᱜ ᱞᱮᱫ ᱜᱮᱭᱟ, ᱢᱮᱱᱠᱷᱟᱱ ᱠᱟᱸᱰᱟ ᱫᱚᱦᱚ ᱠᱟᱛᱮ ᱠᱷᱟᱹᱯᱟᱹᱨᱤ ᱫᱚ ᱵᱟᱭ ᱨᱩᱣᱟᱹᱲ ᱞᱮᱱᱟ᱾ ᱢᱚᱱᱮ ᱢᱚᱱᱮ ᱛᱮ ᱢᱮᱱ ᱠᱮᱫᱟ, "ᱦᱮᱸ ᱥᱮ, ᱤᱧ ᱫᱚ ᱛᱟᱭᱱᱚᱢ ᱜᱤᱧ ᱥᱮᱱ ᱞᱮᱱᱟ ᱟᱨ ᱞᱟᱦᱟᱨᱮ ᱫᱟᱜ ᱤᱧ ᱞᱩ ᱠᱮᱫᱟ, ᱨᱚᱲ ᱵᱟᱝᱠᱷᱟᱱ ᱠᱚ ᱪᱤᱠᱟᱹᱭᱟ?" ᱮᱱᱦᱚᱸ ᱢᱚᱱ ᱵᱷᱤᱛᱨᱤ ᱞᱚᱜ ᱠᱟᱱ ᱵᱩᱨᱥᱤ ᱥᱮᱸᱜᱮᱞ ᱫᱚ ᱦᱚᱭ ᱧᱟᱢ ᱥᱟᱶ ᱥᱟᱶᱛᱮ ᱟᱨᱦᱚᱸ ᱫᱩᱨᱩᱝ ᱫᱩᱨᱩᱝ ᱮᱱᱟ᱾ ᱵᱚᱦᱚᱜ ᱨᱮ ᱯᱮᱨᱮᱡ ᱠᱟᱸᱰᱟ ᱫᱟᱜ ᱫᱤᱯᱤᱞ ᱠᱟᱛᱮ ᱨᱮᱦᱚᱸ ᱢᱚᱱ ᱨᱮᱭᱟᱜ ᱥᱮᱸᱜᱮᱞ ᱟᱹᱲᱤᱡ ᱞᱟᱹᱜᱤᱫ ᱫᱟᱜ ᱜᱮ ᱵᱟᱭ ᱧᱟᱢ ᱞᱮᱫᱟ᱾ ᱢᱚᱱᱮ ᱢᱚᱱᱮ ᱛᱮ ᱡᱚᱛᱚ ᱨᱟᱜᱟᱣ ᱟᱡ ᱡᱟᱶᱟᱭ ᱪᱮᱛᱟᱱ ᱨᱮ ᱪᱟᱲᱦᱟᱣ ᱟᱫᱮᱭᱟ᱾ ᱢᱚᱱᱮ ᱢᱚᱱᱮ ᱛᱮ ᱢᱮᱱ ᱠᱮᱫᱟ, "ᱵᱟᱰᱟᱭ ᱜᱮᱭᱟᱢ ᱤᱧ ᱢᱟ ᱵᱟᱹᱧ ᱜᱤᱫᱽᱨᱟᱹ ᱡᱚᱝᱟ, ᱛᱚᱵᱮ ᱪᱮᱫᱟᱜ ᱵᱟᱢ ᱧᱟᱢ ᱡᱚᱝ ᱠᱟᱱᱟ? ᱥᱤᱧ ᱥᱟᱹᱴᱩ ᱛᱤᱱᱟᱹᱜ ᱨᱚᱲᱤᱧ ᱟᱸᱡᱚᱢᱟ?" ᱱᱚᱝᱠᱟ ᱜᱩᱱᱟᱹᱱ ᱜᱩᱱᱟᱹᱱ ᱛᱩᱞᱩᱡ ᱨᱟᱪᱟᱨᱮ ᱠᱟᱸᱰᱟ ᱫᱚᱦᱚ ᱠᱟᱛᱮ ᱚᱲᱟᱜ ᱛᱮ ᱵᱚᱞᱚᱭᱮᱱ ᱠᱷᱟᱱ ᱧᱮᱞᱮ ᱠᱟᱱᱟ ᱟᱡ ᱡᱟᱶᱟᱭ ᱢᱟ ᱛᱤᱱ ᱨᱮᱪᱚᱝ ᱦᱮᱡ ᱠᱟᱛᱮ ᱯᱮᱯᱟᱨ ᱠᱟᱜᱚᱡᱽ ᱮ ᱢᱚᱭᱩᱝ ᱛᱷᱤᱨ ᱠᱟᱫ᱾ ᱞᱚᱠᱠᱷᱤ ᱢᱟᱹᱭ ᱫᱚ ᱮᱫᱽᱨᱮ ᱛᱮ ᱠᱟᱜᱚᱡᱽ ᱨᱮᱡ ᱠᱟᱛᱮ ᱪᱟᱣᱠᱤ ᱞᱟᱛᱟᱨ ᱛᱮ ᱪᱟᱯᱟᱫ ᱟᱫᱮᱨ ᱜᱚᱫ ᱠᱟᱫᱟ ᱟᱨ ᱪᱟᱣᱠᱤ ᱨᱮ ᱠᱚᱥᱵᱟᱜ ᱠᱟᱛᱮ ᱦᱩᱠ ᱦᱩᱠ ᱨᱟᱜ ᱮ ᱫᱷᱩᱨᱟᱹᱣ ᱮᱱᱟ᱾ ᱯᱩᱫᱽᱨᱟᱹᱭ ᱵᱟᱹᱵᱩ ᱫᱚ ᱪᱮᱫ ᱦᱚᱸ ᱵᱟᱭ ᱵᱩᱡᱷᱟᱹᱣ ᱫᱟᱲᱮᱭᱟᱜ ᱛᱮ ᱵᱟᱹᱭ ᱵᱟᱹᱭ ᱛᱮ ᱟᱡ ᱵᱟᱹᱦᱩ ᱴᱷᱮᱱ ᱥᱮᱱ ᱥᱩᱨ ᱠᱟᱛᱮ ᱠᱩᱞᱤ ᱠᱮᱫᱮᱭᱟ, "ᱪᱤᱠᱟᱹᱭᱮᱱᱟ?" ᱡᱟᱶᱟᱭ ᱛᱮᱫ ᱟᱜ ᱨᱮᱭᱟᱲ ᱫᱩᱞᱟᱹᱲ ᱟᱲᱟᱝ ᱟᱸᱡᱚᱢ ᱛᱮ ᱞᱚᱠᱠᱷᱤᱭᱟᱜ ᱨᱟᱸᱜᱟᱣ ᱫᱚ ᱟᱨ ᱛᱮᱫ ᱜᱮ ᱰᱷᱮᱨᱮᱱ ᱛᱟᱭᱟ᱾ ᱨᱟᱸᱜᱟᱣ ᱛᱮ ᱢᱮᱱ ᱜᱚᱫ ᱠᱮᱫᱟ, "ᱵᱟᱢ ᱵᱟᱰᱟᱭᱟ, ᱥᱤᱧ ᱥᱟᱹᱴᱩ ᱜᱚᱴᱟ ᱟᱛᱳ ᱨᱮᱱ ᱦᱚᱲ ᱠᱚ ᱨᱚᱲᱤᱧ ᱠᱟᱱᱟ ᱟᱨ ᱟᱢ ᱫᱚ ᱚᱱᱟ ᱠᱟᱜᱚᱡᱽ ᱩᱭᱩᱝ ᱛᱷᱤᱨ ᱠᱟᱜ ᱟᱢ᱾" ᱯᱩᱫᱽᱨᱟᱹᱭ ᱫᱚ ᱟᱹᱰᱤ ᱴᱷᱟᱶ ᱨᱮᱛᱮ ᱨᱚᱲ ᱨᱩᱣᱟᱹᱲ ᱠᱮᱫᱟ, "ᱟᱞᱟᱝᱟᱜ ᱠᱚᱯᱟᱞ ᱜᱮ ᱱᱚᱝᱠᱟᱱ ᱜᱮ ᱠᱷᱟᱱ ᱤᱧ ᱫᱚ ᱪᱮᱫ ᱤᱧ ᱪᱤᱠᱟᱹᱭᱟ?" ᱞᱚᱠᱠᱷᱤ ᱢᱟᱹᱭ ᱫᱚ ᱨᱟᱸᱜᱟᱣ ᱛᱮ ᱨᱚᱲ ᱨᱩᱣᱟᱹᱲ ᱜᱚᱫ ᱠᱮᱫᱟ, "ᱤᱪᱪᱷᱟᱹ ᱛᱟᱦᱮᱱ ᱠᱷᱟᱱ ᱩᱯᱟᱹᱭ ᱢᱮᱱᱟᱜᱼᱟ᱾ ᱤᱧ ᱢᱟ ᱵᱟᱹᱧ ᱜᱤᱫᱽᱨᱟᱹ ᱡᱚᱝ ᱠᱟᱱ, ᱟᱢ ᱫᱚ ᱟᱨᱦᱚᱸ ᱧᱟᱢ ᱡᱚᱝ ᱢᱮ᱾" ᱵᱩᱫᱽᱨᱟᱹᱭ ᱢᱮᱱ ᱨᱩᱣᱟᱹᱲ ᱠᱮᱫᱟ, "ᱚᱱᱟ ᱫᱚ ᱦᱩᱭᱩᱜᱼᱟ᱾ ᱛᱤᱥ ᱦᱚᱸ ᱤᱧ ᱫᱚ ᱵᱟᱹᱧ ᱟᱹᱜᱩ ᱫᱟᱲᱮᱭᱟᱠᱚᱣᱟ ᱟᱢ ᱛᱟᱦᱮᱱ ᱛᱩᱞᱩᱡ᱾ ᱤᱧ ᱛᱟᱦᱮᱱ ᱛᱩᱞᱩᱡ ᱡᱚᱠᱷᱚᱱ ᱵᱟᱢ ᱟᱹᱜᱩ ᱫᱟᱲᱮᱭᱟᱠᱚ, ᱛᱟᱦᱞᱮ ᱤᱧ ᱫᱚ ᱤᱧ ᱫᱟᱫᱟ ᱛᱟᱠᱚ ᱴᱷᱮᱱ ᱤᱫᱤ ᱦᱚᱴᱚ ᱠᱟᱹᱧ ᱢᱮ, ᱟᱨ ᱵᱟᱝᱠᱷᱟᱱ ᱢᱤᱫᱴᱟᱝ ᱵᱟᱵᱮᱨ ᱧᱟᱢᱟᱹᱧ ᱢᱮ᱾" ᱞᱚᱠᱠᱷᱤ ᱢᱟᱹᱭᱟᱜ ᱠᱟᱛᱷᱟ ᱟᱸᱡᱚᱢ ᱛᱮ ᱵᱩᱫᱽᱨᱟᱹᱭ ᱦᱚᱸ ᱨᱟᱸᱜᱟᱣ ᱧᱚᱜ ᱮᱱᱟ᱾ ᱨᱟᱸᱜᱟᱣ ᱮᱱᱛᱮ ᱢᱮᱱ ᱠᱮᱫᱟ, "ᱟᱨ ᱵᱟᱢ ᱛᱟᱦᱮᱱ ᱠᱷᱟᱱ ᱪᱟᱞᱟᱜ ᱢᱮ, ᱮᱱᱦᱚᱸ ᱱᱚᱰᱮ ᱫᱚ ᱟᱞᱚᱢ ᱜᱩᱡᱩᱜᱼᱟ᱾" ᱱᱚᱝᱠᱟ ᱟᱭᱢᱟ ᱠᱟᱛᱷᱟ ᱠᱤᱱ ᱢᱮᱯᱮᱱ ᱮᱱᱟ ᱟᱨ ᱤᱱᱟᱹ ᱧᱤᱫᱟᱹ ᱫᱚ ᱡᱟᱦᱟᱸ ᱞᱮᱠᱟᱛᱮ ᱢᱤᱫ ᱥᱟᱶ ᱛᱮᱠᱤᱱ ᱜᱤᱛᱤᱡ ᱟᱸᱜᱟᱭᱮᱱᱟ᱾ ᱫᱚᱥᱟᱨ ᱦᱤᱞᱳᱜ ᱞᱚᱠᱠᱷᱤ ᱢᱟᱹᱭ ᱫᱚ ᱢᱚᱴᱨᱟ ᱡᱷᱚᱴᱨᱟ ᱟᱱᱛᱮ ᱥᱤᱢᱟᱹᱞ ᱰᱷᱟᱯ ᱟᱡ ᱫᱟᱫᱟ ᱛᱟᱠᱚ ᱴᱷᱮᱱᱮ ᱥᱮᱱ ᱨᱩᱣᱟᱹᱲ ᱞᱮᱱᱟ᱾ ᱢᱮᱱᱠᱷᱟᱱ ᱚᱸᱰᱮ ᱛᱷᱚᱲᱟ ᱫᱤᱱ ᱛᱟᱭᱱᱚᱢ ᱠᱷᱟᱱ ᱜᱮ ᱵᱩᱡᱷᱟᱹᱣ ᱠᱮᱫᱟ, ᱠᱩᱲᱤ ᱜᱤᱫᱽᱨᱟᱹ ᱦᱚᱯᱚᱱ ᱫᱚ ᱠᱟᱹᱴᱤᱡ ᱨᱮᱜᱮ ᱜᱚᱜᱚ ᱵᱟᱵᱟ ᱚᱲᱟᱜ ᱨᱮᱭᱟᱜ ᱫᱩᱞᱟᱹᱲ ᱫᱚᱠᱚ ᱧᱟᱢᱟ ᱟᱨ ᱵᱟᱯᱞᱟ ᱥᱟᱶ ᱥᱟᱶᱛᱮ ᱡᱷᱚᱛᱚ ᱟᱹᱭᱫᱟᱹᱨᱤ ᱜᱮ ᱪᱟᱵᱟᱜ ᱛᱟᱠᱚᱣᱟ ᱜᱚᱜᱚ ᱵᱟᱵᱟ ᱚᱲᱟᱜ ᱠᱷᱚᱱ᱾ ᱥᱩᱠ ᱨᱮᱦᱚᱸ ᱫᱩᱠ ᱨᱮᱦᱚᱸ ᱡᱟᱶᱟᱭ ᱚᱲᱟᱜ ᱜᱮ ᱠᱩᱲᱤ ᱦᱚᱯᱚᱱᱟᱜ ᱥᱚᱨᱜᱚ᱾ ᱱᱚᱣᱟ ᱠᱚᱭ ᱜᱩᱱᱤᱱ ᱮᱱ ᱠᱷᱟᱱ ᱞᱚᱠᱠᱷᱤ ᱢᱟᱹᱭ ᱫᱚ ᱫᱚᱥᱟᱨ ᱦᱤᱞᱳᱜ ᱜᱮ ᱥᱟᱢᱴᱤ ᱩᱢᱴᱤ ᱡᱟᱶᱟᱭ ᱚᱲᱟᱜ ᱛᱮ ᱨᱩᱣᱟᱹᱲ ᱦᱮᱡ ᱮᱱᱟ᱾ ᱟᱨ ᱛᱤᱨᱤᱛ ᱢᱩᱨᱩᱢ ᱠᱟᱹᱢᱤᱭ ᱫᱷᱩᱨᱟᱹᱣ ᱮᱱᱟ᱾ ᱢᱤᱫ ᱫᱤᱱ ᱛᱤᱠᱤᱱ ᱚᱠᱛᱮ ᱞᱚᱠᱠᱷᱤ ᱢᱟᱹᱭ ᱫᱚ ᱚᱲᱟᱜ ᱨᱮᱭᱟᱜ ᱠᱟᱹᱢᱤ ᱥᱟᱹᱛ ᱵᱟᱲᱟ ᱠᱮᱫ ᱠᱷᱟᱱ ᱟᱠᱚ ᱩᱛᱛᱚᱨ ᱱᱟᱠᱷᱟ ᱥᱚᱲᱚᱠ ᱟᱲᱮ ᱯᱩᱠᱷᱨᱤ ᱰᱷᱤᱯ ᱰᱷᱤᱯ ᱛᱮ ᱟᱹᱰᱤ ᱟᱹᱨᱩᱴ ᱠᱟᱲᱵᱤ ᱫᱟᱨᱮ ᱟᱠᱟᱱᱟ᱾ ᱚᱱᱟ ᱠᱟᱲᱵᱤ ᱫᱟᱨᱮ ᱢᱟᱢᱟᱜ ᱮ ᱪᱟᱞᱟᱣ ᱮᱱᱟ᱾ ᱞᱚᱠᱠᱷᱤ ᱢᱟᱹᱭ ᱫᱚ ᱠᱟᱲᱵᱤ ᱜᱟᱡᱟᱲ ᱫᱟᱱᱟᱝ ᱨᱮ ᱠᱟᱲᱵᱤ ᱫᱟᱨᱮ ᱢᱟᱢᱟᱜ ᱮ ᱥᱟᱹᱨᱫᱤ ᱟᱠᱟᱱᱟ᱾ ᱚᱱᱟ ᱚᱠᱛᱮ ᱪᱮᱛᱟᱱ ᱴᱚᱞᱟ ᱡᱷᱟᱫᱮ ᱟᱨ ᱞᱟᱲᱫᱩ ᱛᱟᱹᱠᱤᱱ ᱫᱚ ᱠᱩᱥᱤᱭᱟᱜ ᱛᱟᱹᱲᱤ ᱧᱩ ᱠᱟᱛᱮ ᱠᱤᱱ ᱪᱮᱨᱚ ᱵᱮᱨᱚ ᱦᱤᱡᱩᱜ ᱠᱟᱱᱟ᱾ ᱡᱷᱟᱫᱮ ᱢᱮᱱ ᱜᱚᱫ ᱠᱮᱫᱟ, "ᱵᱩᱫᱽᱨᱟᱹᱭ ᱨᱮᱱ ᱵᱟᱹᱦᱩ ᱫᱟᱹᱲ ᱞᱮᱫ ᱦᱮᱡ ᱮᱱᱟᱭ ᱠᱟᱛᱷᱟᱡ᱾" ᱞᱟᱲᱫᱩᱭ ᱨᱚᱲ ᱨᱩᱣᱟᱹᱲ ᱜᱚᱫ ᱠᱮᱫᱟ, "ᱛᱤᱱᱟᱹᱜ ᱫᱤᱱᱮ ᱛᱟᱦᱮᱸ ᱫᱟᱲᱮᱭᱟᱜᱼᱟ ᱮᱸᱜᱟᱛ ᱟᱯᱟᱛ ᱚᱲᱟᱜ ᱨᱮᱫᱚ? ᱵᱟᱵᱟ ᱦᱚᱲ ᱵᱟᱝᱠᱷᱟᱱ ᱟᱭᱳ ᱦᱚᱲ ᱫᱚᱠᱚ ᱛᱟᱦᱮᱸ ᱫᱟᱲᱮᱭᱟᱜᱼᱟ?" ᱦᱮᱸᱫᱟᱭᱟ ᱵᱩᱫᱽᱨᱟᱹᱭ ᱵᱟᱹᱦᱩ ᱢᱟ ᱧᱮᱞ ᱛᱮᱢᱟ ᱟᱹᱰᱤ ᱞᱮᱫᱜᱮᱡ ᱦᱚᱲᱢᱚ ᱢᱟ ᱧᱮᱞᱚᱜ ᱛᱟᱭ, ᱮᱱᱦᱚᱸ ᱪᱤᱠᱟᱹᱛᱮ ᱵᱟᱭ ᱜᱤᱫᱽᱨᱟᱹ ᱡᱚᱝ ᱠᱟᱱᱟ? ᱞᱟᱲᱫᱩ ᱞᱟᱸᱫᱟ ᱟᱛᱮ ᱢᱮᱱ ᱜᱚᱫ ᱠᱮᱫᱟ, "ᱦᱮᱸᱫᱟᱭᱟ ᱵᱟᱸᱡᱤ ᱥᱩᱠᱨᱤᱢ ᱧᱮᱞ ᱠᱟᱜ ᱠᱚᱜᱮᱭᱟ, ᱪᱮᱫ ᱞᱮᱠᱟ ᱠᱚ ᱢᱚᱴᱟᱜᱼᱟ, ᱱᱩᱭ ᱦᱚᱸᱭ ᱚᱱᱠᱟᱭᱮᱱᱟ᱾" ᱡᱷᱟᱸᱫᱮ ᱨᱚᱲ ᱜᱚᱫ ᱠᱮᱫᱟ, "ᱪᱮᱫ ᱟᱥᱟᱛᱮ ᱵᱟᱝᱠᱷᱟᱱ ᱱᱩᱭ ᱜᱟᱸᱡᱚᱞ ᱜᱟᱹᱭ ᱫᱚᱢ ᱫᱚᱦᱚᱭᱮᱭᱟ? ᱜᱤᱫᱟᱹᱨ ᱱᱟ ᱯᱤᱫᱟᱹᱨ ᱠᱚ ᱦᱩᱭᱩᱜ ᱛᱟᱭᱟ, ᱱᱩᱭ ᱫᱚᱭ ᱵᱚᱝᱥᱚᱭ ᱩᱴᱷᱟᱹᱣᱟ᱾" ᱩᱱᱠᱤᱱᱟᱜ ᱜᱟᱞᱢᱟᱨᱟᱣ ᱟᱸᱡᱚᱢ ᱛᱮ ᱞᱚᱠᱠᱷᱤ ᱢᱟᱹᱭ ᱫᱚ ᱚᱱᱟ ᱠᱟᱲᱵᱤ ᱜᱟᱡᱟᱲ ᱨᱮ ᱠᱟᱹᱭᱫᱟᱹ ᱥᱟᱵ ᱠᱟᱛᱮ ᱫᱩᱲᱩᱵ ᱛᱷᱤᱨ ᱟᱠᱟᱱᱟ᱾ ᱩᱱᱠᱤᱱ ᱠᱤᱱ ᱯᱟᱨᱚᱢ ᱪᱟᱞᱟᱣᱮᱱ ᱠᱷᱟᱱ ᱢᱟᱜ ᱜᱤᱛᱤᱡ ᱠᱟᱲᱵᱤ ᱦᱟᱹᱨ ᱥᱟᱢᱴᱟᱣ ᱠᱟᱛᱮ ᱚᱲᱟᱜ ᱮ ᱢᱚᱦᱰᱟᱭᱮᱱᱟ ᱟᱨ ᱢᱚᱱ ᱢᱚᱱ ᱛᱮ ᱢᱮᱱ ᱠᱮᱫᱟ, "ᱱᱚᱣᱟ ᱨᱮᱭᱟᱜ ᱢᱤᱫᱴᱟᱝ ᱮ ᱨᱚᱯᱷᱟᱭᱟ᱾" ᱜᱚᱴᱟ ᱧᱤᱫᱟᱹ ᱢᱮᱱ ᱢᱮᱯᱮᱱ ᱠᱟᱛᱮ ᱵᱩᱫᱽᱨᱟᱹᱭ ᱵᱟᱹᱵᱩ ᱟᱨᱦᱚᱸ ᱵᱟᱹᱦᱩ ᱧᱟᱢᱮ ᱨᱮᱵᱮᱱ ᱮᱱᱟ᱾ ᱚᱱᱟ ᱠᱟᱛᱷᱟᱭ ᱟᱸᱡᱚᱢ ᱠᱮᱫ ᱠᱷᱟᱱ ᱵᱩᱫᱽᱨᱟᱹᱭ ᱮᱸᱜᱟ ᱫᱚ ᱫᱚᱥᱟᱨ ᱦᱤᱞᱳᱜ ᱜᱮ ᱥᱮᱛᱟᱜ ᱥᱮᱛᱟᱜ ᱨᱟᱭᱵᱟᱨ ᱠᱚᱭ ᱠᱳᱞ ᱠᱮᱫ ᱠᱚᱣᱟ ᱥᱟᱨᱡᱚᱢ ᱜᱷᱩᱴᱩ ᱛᱮ᱾ ᱥᱟᱨᱡᱚᱢ ᱜᱷᱩᱴᱩ ᱯᱟᱨᱜᱟᱱᱟ ᱨᱮᱱ ᱜᱚᱲᱚᱢ ᱛᱮ ᱠᱩᱲᱤ ᱵᱟᱝᱢᱟ ᱱᱮᱥ ᱜᱮ ᱠᱟᱛᱷᱟᱡ ᱠᱚᱞᱮᱡᱽ ᱵᱤᱰᱟᱹᱣ ᱮᱢ ᱟᱠᱟᱫᱟ ᱟᱨ ᱧᱮᱞ ᱛᱮᱦᱚᱸᱭ ᱱᱟᱯᱟᱭ ᱜᱮᱭᱟ᱾ ᱚᱱᱟ ᱤᱭᱟᱹᱛᱮ ᱵᱩᱫᱽᱨᱟᱹᱭ ᱮᱸᱜᱟ ᱫᱚ ᱟᱡᱛᱮ ᱦᱚᱦᱚ ᱟᱹᱜᱩ ᱠᱟᱛᱮ ᱨᱟᱭᱵᱟᱨ ᱠᱚᱭ ᱠᱳᱞ ᱠᱮᱫ ᱠᱚᱣᱟ᱾ ᱢᱮᱱᱠᱷᱟᱱ ᱟᱹᱭᱩᱵ ᱵᱮᱲᱟ ᱨᱟᱭᱵᱟᱨ ᱵᱟᱵᱟ ᱦᱮᱡ ᱠᱟᱛᱮ ᱞᱟᱹᱭ ᱠᱮᱫᱟ, ᱡᱷᱚᱛᱚ ᱜᱮᱠᱚ ᱠᱩᱥᱤᱭᱟᱜ, ᱛᱚᱵᱮ ᱦᱤᱨᱚᱢ ᱪᱮᱛᱟᱱ ᱨᱮ ᱵᱟᱝ ᱠᱚ ᱮᱢᱚᱜᱼᱟ᱾ ᱚᱱᱟ ᱠᱟᱛᱷᱟ ᱟᱸᱡᱚᱢ ᱛᱮ ᱵᱩᱫᱽᱨᱟᱹᱭ ᱮᱸᱜᱟᱛ ᱢᱤᱫ ᱜᱷᱟᱹᱲᱤᱡ ᱪᱮᱫ ᱦᱚᱸ ᱵᱟᱭ ᱨᱚᱲ ᱫᱟᱲᱮᱭᱟᱫᱟ᱾ ᱟᱥᱟ ᱞᱮᱱᱟᱭ ᱵᱟᱹᱦᱩᱭ ᱟᱹᱜᱩ ᱞᱮᱠᱷᱟᱱ ᱚᱲᱟᱜ ᱫᱚ ᱡᱟᱹᱱᱤᱡ ᱪᱮᱨᱚ ᱵᱮᱨᱮ ᱯᱮᱨᱮᱡ ᱨᱩᱣᱟᱹᱲᱚᱜᱼᱟ᱾ ᱢᱮᱱᱠᱷᱟᱱ ᱚᱠᱚᱭ ᱪᱚᱝ ᱟᱭᱟᱜ ᱡᱚᱞᱚᱜ ᱪᱩᱞᱦᱟᱹ ᱨᱮ ᱢᱤᱫ ᱠᱟᱸᱰᱟ ᱫᱟᱜ ᱠᱚ ᱫᱩᱞ ᱟᱫᱟ᱾ ᱥᱮᱸᱜᱮᱞ ᱫᱚ ᱟᱹᱲᱤᱡ ᱮᱱᱟ, ᱢᱮᱱᱠᱷᱟᱱ ᱜᱚᱴᱟ ᱚᱱᱟ ᱫᱷᱩᱦᱟᱹ ᱛᱮ ᱯᱮᱨᱮᱡ ᱮᱱᱟ᱾ ᱢᱚᱴᱟ ᱥᱟᱸᱦᱮᱫ ᱥᱟᱶᱛᱮ ᱪᱮᱫ ᱦᱚᱸ ᱵᱟᱭ ᱧᱮᱞ ᱧᱟᱢ ᱞᱮᱫ ᱨᱮᱦᱚᱸ ᱢᱤᱫ ᱜᱷᱟᱹᱲᱤᱡ ᱯᱚᱨ ᱱᱚᱣᱟ ᱧᱩᱛ ᱚᱲᱟᱜ ᱨᱮᱱ ᱟᱥᱚᱞ ᱫᱩᱥᱢᱚᱱ ᱫᱚᱭ ᱧᱮᱞ ᱧᱟᱢ ᱠᱮᱫᱮᱭᱟ ᱟᱨ ᱡᱷᱚᱛᱚ ᱨᱟᱜᱟᱣ ᱜᱮ ᱩᱱᱤ ᱪᱮᱛᱟᱱ ᱨᱮ ᱯᱟᱲᱟᱣ ᱮᱱᱟ᱾ ᱵᱩᱫᱽᱨᱟᱹᱭ ᱮᱸᱜᱟᱛ ᱫᱚ ᱟᱧᱪᱟᱨ ᱟᱴᱮᱫ ᱠᱟᱛᱮ ᱫᱩᱲᱩᱵ ᱟᱠᱟᱱ ᱛᱟᱦᱮᱸ᱾ ᱚᱱᱟ ᱟᱧᱪᱟᱨ ᱯᱟᱴᱷᱮ ᱨᱩᱣᱟᱹᱲ ᱠᱟᱛᱮ ᱨᱟᱜᱟᱣ ᱛᱮ ᱨᱚᱲ ᱜᱚᱫ ᱠᱮᱫᱟ, ᱦᱮᱸᱫᱟ ᱵᱟᱹᱦᱩ, ᱪᱮᱫ ᱵᱮᱱ ᱦᱩᱲᱮᱫ ᱛᱟᱦᱮᱸᱭᱮᱱᱟ? ᱫᱤᱱᱤ ᱜᱤᱫᱽᱨᱟᱹ ᱫᱚ ᱮᱢᱟᱞᱤᱧ ᱵᱮᱱ, ᱫᱟᱠᱟ ᱩᱛᱩ ᱫᱚ ᱵᱟᱝ ᱦᱩᱭᱩᱜᱼᱟ᱾" ᱞᱚᱠᱠᱷᱤ ᱢᱟᱹᱭ ᱫᱚ ᱟᱨ ᱵᱟᱭ ᱥᱟᱦᱟᱣ ᱫᱟᱲᱮᱭᱟᱫᱟ, ᱚᱲᱟᱜ ᱨᱮᱜᱮ ᱦᱩᱠ ᱦᱩᱠ ᱨᱟᱜ ᱮ ᱫᱷᱩᱨᱟᱹᱣ ᱮᱱᱟ᱾ ᱩᱱᱤᱭᱟᱜ ᱨᱟᱜ ᱟᱸᱡᱚᱢ ᱛᱮ ᱦᱟᱱᱦᱟᱨ ᱛᱮᱫ ᱫᱚ ᱟᱨ ᱛᱮᱫ ᱜᱮ ᱨᱟᱸᱜᱟᱣ ᱮᱱᱟ᱾ ᱟᱨ ᱦᱚᱯᱚᱱ ᱛᱮᱫ ᱮ ᱢᱮᱛᱟᱭ ᱠᱟᱱᱟ, "ᱟᱢ ᱦᱚᱸ ᱛᱤᱱᱟᱹᱜ ᱤᱧ ᱢᱮᱛᱟᱢᱟ, ᱱᱩᱭ ᱵᱟᱹᱦᱩ ᱫᱚ ᱵᱟᱹᱜᱤᱭᱮᱢ, ᱵᱟᱹᱜᱤᱭᱮᱢ᱾ ᱪᱮᱫ ᱦᱩᱭᱩᱜᱼᱟ ᱱᱩᱭ ᱵᱟᱹᱦᱩ ᱫᱚᱦᱚ ᱠᱟᱛᱮᱫ? ᱜᱟᱹᱭ ᱰᱟᱝᱨᱟ ᱠᱷᱟᱱ ᱥᱟᱦᱟᱨ ᱧᱟᱢᱚᱜᱼᱟ, ᱱᱩᱭ ᱫᱚᱦᱚ ᱠᱟᱛᱮ ᱪᱮᱫ ᱮᱢ ᱧᱟᱢᱟ?" ᱵᱩᱫᱽᱨᱟᱹᱭ ᱦᱚᱸ ᱨᱟᱸᱜᱟᱣ ᱮᱱᱛᱮ ᱢᱮᱱ ᱜᱚᱫ ᱠᱮᱫᱟ, "ᱦᱮᱸᱫᱟ ᱜᱚ, ᱜᱟᱹᱭ ᱰᱟᱝᱨᱟ ᱫᱚ ᱵᱟᱝ ᱠᱟᱱᱟ, ᱛᱚᱞ ᱠᱟᱛᱮᱧ ᱤᱫᱤ ᱜᱚᱫ ᱠᱟᱭᱟ ᱥᱮ ᱦᱟᱹᱴᱤᱭᱟᱹ ᱵᱟᱡᱟᱨ ᱨᱤᱧ ᱟᱹᱠᱷᱨᱤᱧ ᱜᱚᱫ ᱠᱟᱭᱟ᱾" ᱵᱩᱫᱽᱨᱟᱹᱭ ᱮᱸᱜᱟᱛ ᱟᱹᱰᱤ ᱜᱟᱹᱦᱤᱨ ᱢᱟᱪᱟᱛᱮ ᱨᱚᱲ ᱠᱮᱫᱟ, "ᱦᱮᱸᱫᱟ ᱵᱟᱹᱵᱩ, ᱟᱢ ᱦᱚᱸᱢ ᱟᱸᱡᱚᱢ ᱞᱮᱫ ᱜᱮᱭᱟ ᱡᱮ ᱦᱤᱨᱚᱢ ᱪᱮᱛᱟᱱ ᱨᱮ ᱵᱟᱠᱚ ᱮᱢᱚᱜᱼᱟ, ᱟᱨ ᱵᱟᱹᱦᱩ ᱵᱟᱢ ᱧᱟᱢ ᱞᱮᱠᱚ ᱠᱷᱟᱱ ᱟᱵᱚᱣᱟᱜ ᱵᱚᱝᱥᱚ ᱠᱚᱫᱚ ᱪᱟᱵᱟᱜ ᱛᱟᱵᱚᱱᱟ᱾" ᱞᱚᱠᱠᱷᱤ ᱢᱟᱹᱭ ᱫᱚ ᱚᱱᱟ ᱠᱚ ᱠᱟᱛᱷᱟᱭ ᱟᱸᱡᱚᱢ ᱠᱮᱫ ᱠᱷᱟᱱ ᱟᱧᱪᱟᱨ ᱛᱮ ᱢᱮᱫ ᱫᱟᱜ ᱡᱚᱫ ᱠᱟᱛᱮ ᱨᱟᱪᱟ ᱡᱚᱜ ᱛᱷᱟᱹᱨᱤ ᱜᱟᱥᱟᱣ ᱠᱟᱹᱢᱤ ᱫᱷᱩᱨᱟᱹᱣ ᱮᱱᱟ᱾ ᱩᱱ ᱦᱤᱞᱳᱜ ᱫᱚ ᱫᱟᱠᱟ ᱡᱚᱢ ᱠᱟᱛᱮ ᱠᱚ ᱡᱟᱭᱜᱟ ᱵᱟᱲᱟᱭᱮᱱᱟ᱾ ᱟᱹᱠᱤᱱ ᱡᱩᱨᱤ ᱯᱟᱹᱨᱤ ᱩᱥᱟᱹᱨᱟ ᱛᱮ ᱢᱚᱥᱟᱨᱤ ᱠᱷᱟᱴᱟᱣ ᱠᱟᱛᱮ ᱠᱤᱱ ᱜᱤᱛᱤᱡ ᱮᱱᱟ᱾ ᱩᱫᱽᱜᱟᱹᱨᱚᱜ ᱠᱟᱱ ᱤᱭᱟᱹᱛᱮ ᱞᱚᱠᱠᱷᱤ ᱢᱟᱹᱭ ᱜᱮ ᱡᱟᱱᱟᱞᱟ ᱠᱚ ᱡᱷᱤᱡ ᱠᱟᱛᱮ ᱟᱨ ᱫᱤᱱᱟᱹᱢ ᱫᱤᱱ ᱦᱮᱣᱟ ᱞᱮᱠᱟ ᱜᱮ ᱡᱟᱶᱟᱭ ᱛᱮᱫ ᱠᱚᱲᱟᱢ ᱪᱮᱛᱟᱱ ᱨᱮ ᱛᱤ ᱫᱚᱦᱚ ᱠᱟᱛᱮ ᱜᱮᱭ ᱡᱟᱹᱯᱤᱫ ᱠᱮᱫᱟ᱾ ᱫᱚᱥᱟᱨ ᱦᱤᱞᱳᱜ ᱥᱮᱛᱟᱜ ᱯᱟᱭᱟᱝ ᱯᱩᱭᱩᱝ ᱨᱮᱠᱚ ᱧᱮᱞ ᱧᱟᱢ ᱠᱮᱫᱟ ᱟᱠᱚ ᱚᱲᱟᱜ ᱠᱷᱚᱱ ᱫᱚᱠᱠᱷᱤᱱ ᱥᱮᱫ ᱨᱮ ᱞᱮᱯᱮ ᱵᱟᱲᱮ ᱰᱟᱹᱨ ᱨᱮ ᱞᱚᱠᱠᱷᱤ ᱢᱟᱹᱭᱟᱜ ᱥᱟᱹᱲᱤ ᱟᱧᱪᱟᱨ ᱫᱚ ᱯᱩᱨᱭᱟᱹ ᱦᱚᱭᱛᱮ ᱦᱤᱯᱤᱲ ᱦᱤᱯᱤᱲ ᱚᱴᱟᱝᱚᱜ ᱠᱟᱱ ᱛᱟᱭᱟ᱾ ᱟᱛᱳ ᱨᱮᱱ ᱡᱷᱚᱛᱚ ᱦᱚᱲ ᱠᱚ ᱧᱤᱨ ᱡᱟᱣᱨᱟᱭᱮᱱᱟ᱾ ᱚᱠᱚᱭ ᱫᱚᱠᱚ ᱦᱟᱭ ᱦᱟᱭ ᱠᱮᱫᱟ, ᱚᱠᱚᱭ ᱫᱚᱠᱚ ᱦᱟᱭ ᱪᱚᱜᱚᱜ ᱠᱟᱱᱟ, ᱟᱨ ᱟᱫᱚᱢ ᱠᱚᱫᱚ ᱦᱤᱰᱤᱨ ᱢᱮᱫ ᱫᱟᱜ ᱡᱚᱨᱚᱭᱮᱱ ᱛᱟᱠᱚᱣᱟ᱾ ᱚᱠᱚᱭ ᱫᱚᱠᱚ ᱪᱷᱤ ᱪᱷᱤ ᱠᱮᱫᱟ, ᱟᱨ ᱚᱠᱚᱭ ᱠᱚᱫᱚ ᱠᱚ ᱢᱮᱱ ᱠᱮᱫᱟ, "ᱵᱷᱟᱜᱮᱭᱮᱱᱟᱭ, ᱜᱚᱡ ᱮᱱᱟᱭ, ᱛᱤᱱᱟᱹᱜ ᱦᱚᱲᱟᱜ ᱨᱚᱲᱮ ᱥᱟᱦᱟᱣᱟ?" ᱵᱩᱫᱽᱨᱟᱹᱭ ᱫᱚ ᱟᱡ ᱨᱮᱱ ᱡᱩᱨᱤ ᱦᱚᱵᱚᱨ ᱟᱹᱜᱩ ᱠᱟᱛᱮ ᱥᱚᱢᱟᱡᱽ ᱨᱮᱭᱟᱜ ᱞᱮᱠ ᱞᱮᱠᱟᱛᱮ ᱵᱤᱫᱟᱹᱭ ᱜᱚᱫ ᱠᱟᱫᱮᱭᱟᱭ᱾ ᱠᱤᱪᱷᱩ ᱫᱤᱱ ᱛᱟᱭᱱᱚᱢ ᱠᱷᱟᱱ ᱜᱮ ᱵᱟᱝᱢᱟ ᱵᱩᱫᱽᱨᱟᱹᱭ ᱫᱚ ᱥᱟᱨᱡᱚᱢ ᱜᱷᱩᱴᱩ ᱯᱟᱨᱜᱟᱱᱟ ᱨᱮᱱ ᱜᱚᱲᱚᱢ ᱛᱮ ᱠᱩᱲᱤ ᱥᱟᱶ ᱠᱚ ᱵᱟᱯᱞᱟ ᱠᱮᱫᱮᱭᱟ᱾ ᱫᱤᱱ ᱫᱚ ᱯᱟᱨᱚᱢ ᱪᱟᱞᱟᱜ ᱠᱟᱱᱟ᱾ 4 ᱥᱮᱨᱢᱟ ᱛᱟᱭᱱᱚᱢ ᱢᱤᱫ ᱫᱤᱱ ᱵᱩᱫᱽᱨᱟᱹᱭ ᱡᱷᱟᱫᱮ ᱛᱟᱹᱠᱤᱱ ᱠᱤᱱ ᱟᱠᱚᱣᱟᱜ ᱵᱚᱞᱚᱠ ᱨᱮᱠᱤᱱ ᱧᱟᱯᱟᱢ ᱮᱱᱟ ᱟᱨ ᱪᱟ ᱫᱚᱠᱟᱱ ᱨᱮᱠᱤᱱ ᱵᱚᱞᱚᱭᱮᱱᱟ᱾ ᱪᱟ ᱫᱚᱠᱟᱱ ᱨᱮ ᱵᱤᱥᱠᱩᱴ ᱡᱚᱢ ᱛᱩᱞᱩᱡ ᱵᱚᱜᱮ ᱡᱩᱫᱟᱹ ᱠᱤᱱ ᱠᱩᱯᱞᱤᱭᱮᱱᱟ᱾ ᱟᱭᱢᱟ ᱫᱤᱱ ᱛᱟᱭᱱᱚᱢ ᱠᱤᱱ ᱧᱟᱯᱟᱢ ᱟᱠᱟᱱᱟ, ᱚᱱᱟᱛᱮ ᱞᱟᱸᱫᱟ ᱞᱟᱸᱫᱟ ᱟᱭᱢᱟ ᱠᱟᱛᱷᱟ ᱠᱤᱱ ᱠᱩᱯᱞᱤᱭᱮᱱᱟ᱾ ᱠᱩᱞᱤ ᱠᱮᱫᱮᱭᱟ, "ᱟᱪᱪᱷᱟ ᱵᱩᱫᱽᱨᱟᱹᱭ ᱵᱟᱹᱵᱩ, ᱜᱤᱫᱟᱹᱨ ᱯᱤᱫᱟᱹᱨ ᱫᱚ ᱛᱤᱱᱟᱹᱜ?" ᱡᱷᱟᱫᱮᱭᱟᱜ ᱠᱟᱛᱷᱟ ᱵᱟᱭ ᱵᱩᱡᱷᱟᱹᱣ ᱴᱷᱤᱠ ᱞᱮᱫᱟ, ᱠᱚᱭᱚᱜ ᱛᱷᱤᱨ ᱟᱠᱟᱫᱮᱭᱟᱭ᱾ ᱟᱨᱦᱚᱸ ᱫᱚᱦᱲᱟ ᱛᱮ ᱠᱩᱞᱤ ᱠᱮᱫᱮᱭᱟ, "ᱛᱤᱱᱟᱹᱜ ᱵᱮᱱ ᱜᱤᱫᱽᱨᱟᱹᱣᱟᱱᱟ?" ᱵᱩᱫᱽᱨᱟᱹᱭ ᱪᱮᱫ ᱦᱚᱸ ᱵᱟᱭ ᱨᱚᱲ ᱨᱩᱣᱟᱹᱲ ᱞᱮᱫᱟ, ᱠᱷᱟᱹᱞᱤ ᱵᱟᱱᱟᱨ ᱢᱮᱫ ᱠᱷᱚᱱ ᱴᱷᱚᱯ ᱴᱷᱚᱯ ᱢᱮᱫ ᱫᱟᱜ ᱡᱚᱨᱚ ᱯᱷᱮᱰ ᱮᱱᱟ ᱴᱮᱵᱤᱞ ᱨᱮ᱾ ᱟᱫᱚ ᱪᱮᱫ ᱦᱚᱸ ᱵᱟᱭ ᱠᱩᱞᱤ ᱞᱮᱫᱮᱭᱟ᱾ ᱩᱱᱤᱭᱟᱜ ᱢᱮᱫ ᱢᱩᱴᱷᱟᱹᱱ ᱠᱚᱭᱚᱜ ᱥᱟᱶᱛᱮ ᱧᱮᱞ ᱧᱟᱢ ᱠᱮᱫᱟ ᱦᱟᱱᱮ ᱟᱹᱰᱤ ᱥᱟᱺᱜᱤᱧ ᱞᱮᱯᱮ ᱵᱟᱲᱮ ᱰᱟᱹᱨ ᱨᱮ ᱯᱩᱨᱭᱟᱹ ᱦᱚᱭᱛᱮ ᱟᱧᱪᱟᱨ ᱚᱴᱟᱝᱚᱜ ᱠᱟᱱ ᱦᱤᱯᱤᱲ ᱦᱤᱯᱤᱲ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾